ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱟ ᱟᱨ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱤᱧ ᱦᱚᱸ ᱟᱯᱮᱭᱟᱜ ᱫᱟᱭᱟ ᱟᱨ ᱫᱩᱞᱟᱹᱲ ᱛᱮ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱛᱚ ᱚᱠᱟ ᱮᱦᱚᱵ ᱨᱮ ᱵᱷᱤᱰᱤᱭᱳ ᱯᱮ ᱧᱮᱞ ᱠᱮᱫ, ᱟᱨ ᱱᱚᱣᱟ ᱫᱚ ᱦᱩᱱᱰᱮ ᱨᱮᱱᱟᱜ ᱠᱟᱱᱟ, ᱦᱩᱱᱰᱮ ᱨᱮᱱᱟᱜ ᱜᱟᱹᱰᱤ ᱠᱟᱱᱟ᱾ ᱜᱟᱛᱮ ᱠᱚ, ᱱᱚᱜᱼᱚ ᱱᱚᱝᱠᱟ ᱥᱟᱱᱨᱩᱯ ᱢᱮᱱᱟᱜᱼᱟ, ᱥᱟᱱᱨᱩᱯ ᱱᱚᱰᱮ ᱱᱚᱜᱼᱚᱭ ᱱᱚᱝᱠᱟ ᱯᱮ ᱥᱮᱞᱯᱷᱤ ᱞᱟᱹᱜᱤᱫ ᱥᱮ ᱡᱟᱦᱟᱱᱟᱜ ᱮᱞᱵᱟᱢ ᱥᱩᱴ ᱞᱟᱹᱜᱤᱫ ᱦᱚᱸ ᱟᱹᱰᱤ ᱢᱚᱡᱽ ᱠᱟᱹᱢᱤᱭᱟᱭ᱾ ᱟᱫᱚ ᱚᱱᱟ ᱤᱭᱟᱹᱛᱮ ᱟᱯᱮ ᱥᱟᱱᱟᱢ ᱠᱚ ᱴᱷᱮᱱ ᱱᱮᱦᱚᱨ ᱢᱮᱱᱟᱜᱼᱟ, ᱱᱤᱭᱟᱹ ᱥᱤᱡᱚᱱ ᱨᱮ ᱣᱮᱰᱤᱝ ᱭᱟᱱᱤ ᱠᱤ ᱵᱟᱯᱞᱟ, ᱠᱩᱲᱤ ᱠᱚᱲᱟ ᱵᱟᱯᱞᱟ ᱦᱩᱭᱩᱜᱼᱟ, ᱟᱨ ᱵᱟᱹᱦᱩ ᱡᱟᱶᱟᱭ ᱞᱟᱹᱜᱤᱫ ᱱᱚᱣᱟ ᱜᱟᱹᱰᱤ ᱟᱹᱰᱤ ᱜᱮ ᱯᱷᱤᱴ ᱢᱮᱱᱟᱜᱼᱟ, ᱟᱹᱰᱤ ᱜᱮ ᱥᱟᱱᱫᱟᱨᱟ᱾ ᱟᱫᱚ ᱚᱱᱟ ᱤᱭᱟᱹᱛᱮ ᱵᱷᱟᱲᱟ ᱨᱮ ᱱᱚᱣᱟ ᱜᱟᱹᱰᱤ ᱡᱟᱦᱟᱸᱭ ᱤᱫᱤ ᱯᱮ ᱢᱮᱱᱟ, ᱛᱚ ᱰᱤᱥᱠᱨᱤᱯᱥᱚᱱ ᱵᱚᱠᱥ ᱨᱮ ᱠᱚᱱᱴᱮᱠᱴ ᱱᱟᱢᱵᱟᱨ ᱤᱧ ᱞᱟᱜᱟᱣ ᱠᱟᱜ ᱠᱟᱱᱟ᱾ ᱚᱱᱟ ᱠᱚᱱᱴᱮᱠᱴ ᱱᱟᱢᱵᱟᱨ ᱨᱮ ᱧᱮᱞ ᱠᱟᱛᱮ ᱱᱟᱦᱟᱜ ᱟᱯᱮ ᱯᱷᱳᱱ ᱯᱮ, ᱟᱨ ᱠᱷᱟᱱ ᱯᱷᱮᱥᱵᱩᱠ ᱨᱮᱱᱟᱜ ᱞᱤᱝᱠ ᱦᱚᱸᱧ ᱮᱢᱟᱣᱟ ᱱᱟᱦᱟᱜ, ᱯᱷᱮᱥᱵᱩᱠ ᱨᱮᱦᱚᱸ ᱯᱮ ᱠᱚᱱᱴᱮᱠᱴ ᱫᱟᱲᱮᱭᱟᱹᱧᱟ, ᱟᱨ ᱤᱱᱥᱴᱟᱜᱨᱟᱢ ᱨᱮᱱᱟᱜ ᱞᱤᱝᱠ ᱦᱚᱸᱧ ᱰᱟᱞᱟᱣᱟ, ᱚᱱᱟ ᱠᱷᱚᱱ ᱟᱯᱮ ᱯᱮ ᱡᱳᱜᱟᱡᱳᱜᱽ ᱫᱟᱲᱮᱭᱟᱜᱼᱟ᱾ ᱛᱚ ᱜᱟᱛᱮ ᱠᱚ, ᱡᱟᱭᱜᱟ ᱫᱚ ᱦᱩᱭᱱᱟ ᱫᱩᱢᱠᱟ, ᱯᱟᱠᱩᱲ, ᱜᱳᱰᱰᱟ, ᱱᱚᱣᱟ ᱯᱮᱱᱮ ᱡᱮᱞᱟ ᱞᱟᱹᱜᱤᱫ ᱟᱯᱮ ᱯᱮ ᱵᱩᱠᱤᱝ ᱫᱟᱲᱮᱭᱟᱜᱼᱟ᱾ ᱵᱟᱯᱞᱟ ᱠᱟᱱᱟ, ᱴᱩᱨ ᱠᱟᱱᱟ, ᱥᱮ ᱪᱮᱫ ᱞᱟᱹᱜᱤᱫ ᱟᱯᱮ ᱱᱟᱦᱟᱜ ᱯᱷᱳᱱ ᱛᱟᱵᱚᱱ ᱯᱮ, ᱯᱷᱳᱱ ᱨᱮᱜᱮ ᱡᱚᱛᱚ ᱵᱚᱱ ᱜᱟᱞᱢᱟᱨᱟᱣᱟ᱾ ᱟᱨ ᱟᱹᱰᱤ ᱢᱚᱡᱽ ᱢᱟᱭᱞᱮᱡᱽ ᱠᱮ ᱥᱟᱛᱷ, ᱟᱨ ᱯᱩᱨᱟᱹ ᱱᱚᱣᱟ ᱜᱟᱹᱰᱤ ᱥᱢᱩᱛᱷ ᱪᱟᱞᱟᱜᱼᱟ, ᱢᱚᱡᱽ ᱪᱟᱞᱟᱜᱼᱟ, ᱟᱨ ᱟᱯᱮ ᱥᱟᱱᱟᱢ ᱠᱚᱯᱮ ᱠᱩᱥᱤᱭᱟᱜᱼᱟ᱾ ᱴᱷᱤᱠ ᱜᱮᱭᱟ, ᱢᱟ ᱛᱚᱵᱮ ᱟᱯᱮ ᱴᱷᱮᱱ ᱠᱷᱚᱱ ᱵᱤᱫᱟᱹᱧ ᱦᱟᱛᱟᱣᱮᱫ ᱠᱟᱱᱟ᱾ ᱡᱟᱦᱟᱸᱭ ᱠᱚ ᱡᱟᱹᱨᱩᱲ ᱟᱯᱮᱭᱟ, ᱛᱚᱵᱮ ᱱᱚᱣᱟ ᱜᱟᱹᱰᱤ ᱡᱟᱹᱨᱩᱲ ᱵᱩᱠᱤᱝ ᱛᱟᱵᱚᱱ ᱯᱮ᱾ ᱢᱟ ᱛᱚᱵᱮ ᱞᱟᱥᱴ ᱨᱮ ᱟᱯᱮ ᱥᱟᱱᱟᱢ ᱠᱚ ᱤᱧ ᱥᱮᱫ ᱠᱷᱚᱱ ᱡᱚᱦᱟᱨ᱾